ᱡᱚᱦᱟᱨ ᱜᱮ, ᱤᱧ ᱢᱤᱠᱷᱟᱭᱤᱞ ᱥᱚᱨᱮᱱ᱾ ᱟᱵᱟᱨ ᱞᱟᱦᱟᱛᱮ ᱞᱮᱠᱟᱧ ᱥᱮᱴᱮᱨᱮᱱᱟ ᱤᱧᱟᱹᱜ ᱥᱟᱶᱛᱟ ᱥᱟᱶᱦᱮᱫ ᱯᱩᱛᱷᱤ ᱠᱷᱚᱱᱟᱝ ᱟᱨ ᱢᱤᱫᱴᱮᱱ ᱚᱱᱚᱬᱦᱮ ᱟᱵᱟᱨᱤᱧ ᱟᱸᱡᱚᱢ ᱟᱵᱚᱱᱟ᱾ ᱢᱟ ᱛᱚᱵᱮ ᱵᱚᱱ ᱟᱸᱡᱚᱢᱟ᱾ ᱚᱱᱚᱬᱦᱮ ᱨᱮᱭᱟᱜ ᱧᱩᱛᱩᱢ ᱫᱚ ᱥᱟᱶᱛᱟ ᱠᱷᱚᱱ ᱜᱟᱶᱛᱟ᱾ ᱡᱩᱞᱩᱜ ᱡᱩᱞᱩᱜ ᱥᱟᱶᱛᱟ ᱵᱤᱡᱽᱞᱤᱜ ᱠᱟᱱ, ᱦᱤᱯᱤᱲ ᱦᱤᱯᱤᱲ ᱩᱰᱟᱱ, ᱨᱤᱭᱟᱹᱞ ᱨᱚᱭᱚᱞ ᱧᱩᱨᱩᱜ ᱠᱟᱱ, ᱦᱩᱨᱩᱝ ᱦᱩᱨᱩᱝ ᱩᱨᱜᱩᱢᱟᱱ, ᱪᱤᱞᱟᱹᱠ ᱡᱷᱟᱹᱞᱟᱹᱠ ᱚᱞᱢᱟᱞᱟ, ᱚᱞ ᱪᱮᱫ ᱪᱤᱠᱤ ᱪᱮᱞᱟ, ᱥᱮᱫᱟᱭ ᱟᱲᱟᱝ ᱟᱹᱨᱤᱪᱟᱹᱞᱤ, ᱵᱩᱨᱩᱫ ᱵᱩᱨᱩᱫ ᱯᱟᱹᱦᱤᱞ ᱛᱷᱩᱛᱤ᱾ ᱱᱟᱦᱟᱜ ᱞᱮᱠᱟ ᱠᱷᱮᱞᱣᱟᱲᱚ, ᱞᱟᱦᱟ ᱛᱮᱱᱟᱜ ᱠᱩᱠᱞᱤ ᱠᱷᱚᱲᱚ, ᱡᱟᱭ ᱡᱩᱜᱽ ᱪᱟᱵᱟᱛᱮ ᱩᱢᱟᱹᱨ, ᱡᱤᱣᱮᱫ ᱮᱱᱟ ᱵᱟᱝ ᱴᱩᱣᱟᱹᱨ᱾ ᱥᱮᱫᱟᱭ ᱞᱮᱠᱟ ᱛᱩᱢᱫᱟᱜ ᱴᱟᱢᱟᱠ, ᱵᱟᱹᱱᱩᱜ ᱥᱮᱨᱮᱧ ᱪᱚᱦᱚᱫ ᱥᱤᱠᱟᱹ, ᱡᱚᱛᱨᱤᱠ ᱥᱟᱶᱛᱟᱞ, ᱠᱟᱹᱣᱰᱤ ᱥᱟᱸᱜᱮᱫ ᱢᱟᱨᱥᱟᱞ, ᱡᱚᱛᱚ ᱡᱟᱹᱛᱤ ᱞᱮᱠᱟ ᱛᱷᱩᱛᱤ ᱯᱩᱛᱷᱤ, ᱥᱚᱢᱟᱱ ᱛᱮ ᱯᱷᱚᱞᱚᱱᱚᱜ ᱥᱚᱝᱵᱤᱫᱷᱟᱱ ᱥᱤ, ᱟᱹᱫᱤᱵᱟᱹᱥᱤ ᱥᱟᱶᱛᱟᱞ ᱢᱟᱹᱡᱷᱤ ᱫᱚᱞ, ᱢᱚᱲᱚᱞ ᱢᱟᱹᱡᱷᱤ ᱫᱤᱥᱚᱢ ᱢᱟᱹᱱᱰᱤᱨ ᱛᱚᱞ, ᱫᱷᱚᱨᱚᱢ ᱟᱹᱨᱤᱪᱟᱹᱞᱤ ᱠᱷᱚᱸᱰ ᱵᱟᱨᱦᱮ ᱡᱚᱢ ᱢᱟᱱᱟᱜᱤ, ᱨᱟᱱ ᱨᱮᱦᱮᱫ ᱫᱷᱚᱨᱚᱢ ᱵᱤᱫᱤ, ᱥᱚᱱᱟᱛᱚᱱ ᱥᱚᱨᱮᱥᱮ ᱵᱩᱜᱤ, ᱦᱟᱥᱟ ᱴᱩᱠᱩᱡ ᱨᱟᱹᱯᱩᱫ ᱮᱱᱟ, ᱡᱚᱛᱚ ᱜᱮ ᱡᱚᱢ ᱮᱱᱟ, ᱥᱩᱸᱰᱤ ᱦᱟᱺᱰᱤ ᱞᱟᱦᱟᱭᱮᱱᱟᱭ, ᱜᱤᱨᱡᱟᱹ ᱫᱷᱚᱨᱚᱢ ᱵᱚᱞᱚᱱᱟᱱᱟᱭ, ᱵᱩᱜᱤ ᱥᱟᱶᱛᱮ ᱵᱟᱹᱲᱤᱡ ᱮᱱᱟ ᱥᱚᱸᱛᱚ ᱦᱤᱱᱫᱩ᱾